ᱥᱟᱱᱟᱢ ᱜᱟᱛᱮ ᱠᱚ ᱡᱚᱦᱟᱨ᱾ ᱟᱨ ᱛᱷᱚᱲᱟ ᱞᱟᱦᱟ ᱜᱮ ᱮᱠᱥᱤᱰᱮᱱᱴ ᱛᱷᱚᱲᱟ ᱦᱩᱭᱮᱱ ᱛᱤᱧᱟᱹ᱾ ᱟᱹᱞᱤᱧ ᱞᱤᱧ ᱪᱟᱞᱟᱜ ᱠᱟᱱ ᱛᱟᱦᱮᱱᱟ ᱵᱚᱸᱜᱟᱭᱜᱟᱸᱣ ᱠᱷᱚᱡ ᱤᱭᱟᱹᱛᱮ ᱵᱮᱱᱴᱚᱞ᱾ ᱵᱮᱱᱴᱚᱞ ᱨᱮ ᱛᱷᱚᱲᱟ ᱨᱤᱯᱳᱨᱴ ᱛᱟᱦᱮᱸ ᱠᱟᱱᱟ, ᱚᱱᱟ ᱞᱟᱹᱜᱤᱫ ᱛᱮ ᱪᱟᱞᱟᱜ ᱦᱩᱭᱩᱜ ᱠᱟᱱ ᱛᱟᱦᱮᱱᱟ᱾ ᱟᱨ ᱤᱱ ᱡᱚᱠᱷᱟᱡ ᱜᱮ ᱢᱤᱫᱴᱮᱱ ᱜᱟᱹᱰᱤ ᱞᱟᱦᱟ ᱠᱷᱚᱡ ᱟᱪᱠᱟ ᱢᱤᱫᱴᱮᱱ ᱢᱩᱥᱞᱟᱹ ᱵᱟᱭᱤᱠ ᱟᱹᱜᱩ ᱠᱟᱛᱮ ᱜᱟᱹᱰᱤ ᱛᱮ ᱦᱮᱡ ᱮᱱᱟ᱾ ᱟᱨ ᱮ ᱜᱟᱹᱰᱤᱭᱮᱱ ᱛᱮ ᱩᱱᱤ ᱞᱤᱧ ᱴᱷᱚᱠᱚᱨ ᱠᱮᱫᱮᱭᱟ, ᱟᱨ ᱚᱱᱟᱛᱮ ᱛᱷᱚᱲᱟ ᱵᱚᱦᱩᱛ ᱮᱠᱥᱤᱰᱮᱱᱴ ᱦᱩᱭᱱᱟ᱾ ᱟᱨ ᱛᱤ ᱠᱚᱨᱮ ᱵᱟᱡᱟᱣ ᱦᱩᱭ ᱠᱟᱱᱟ, ᱛᱤ ᱜᱮ, ᱱᱚᱣᱟᱴᱟᱜ ᱛᱤ ᱜᱮ ᱡᱟᱹᱥᱛᱤ ᱫᱚ ᱵᱟᱡᱟᱣ ᱦᱩᱭ ᱠᱟᱱᱟ, ᱟᱨ ᱵᱟᱹᱠᱤ ᱫᱚ ᱡᱚᱛᱚᱧ ᱴᱷᱤᱠ ᱜᱮᱭᱟ᱾ ᱟᱨ ᱢᱮᱫᱦᱟ ᱯᱟᱥᱮᱡ ᱪᱮᱨᱦᱟ ᱫᱚ ᱵᱚᱫᱚᱞ ᱠᱚᱜ ᱛᱤᱧᱟᱹ, ᱢᱮᱱᱠᱷᱟᱱ ᱦᱮᱞᱢᱮᱴ ᱤᱧ ᱦᱚᱨᱚᱜ ᱠᱟᱜ ᱛᱟᱦᱮᱱ ᱛᱮ ᱦᱚᱸᱜᱼᱚᱭ ᱱᱚᱣᱟ ᱦᱮᱞᱢᱮᱴ ᱨᱮᱭᱟᱜ ᱚᱵᱚᱥᱛᱟ ᱯᱮ ᱧᱮᱞ ᱫᱟᱲᱮᱭᱟᱜ ᱠᱟᱱᱟ, ᱦᱚᱸᱜᱼᱚ ᱱᱚᱝᱠᱟ ᱚᱵᱚᱥᱛᱟᱭᱮᱱᱟ᱾ ᱟᱨ ᱵᱟᱹᱠᱤ ᱢᱤᱫ ᱥᱚᱸᱜᱮ ᱢᱮᱱᱟᱭᱟ, ᱩᱱᱤ ᱦᱚᱸ ᱡᱚᱛᱚ ᱛᱤ ᱠᱚ ᱴᱷᱤᱠ ᱜᱮᱛᱟᱭᱟ, ᱛᱷᱚᱲᱟ ᱜᱟᱱ ᱛᱤ ᱵᱟᱡᱟᱣ ᱧᱚᱜ ᱠᱟᱱᱟ, ᱟᱨ ᱵᱟᱹᱠᱤ ᱫᱚ ᱤᱧ ᱠᱷᱚᱡ ᱫᱚ ᱠᱚᱢ ᱧᱚᱜ ᱜᱮ ᱡᱚᱥ ᱠᱟᱱᱟ ᱱᱩᱭ ᱫᱚ᱾ ᱚᱸᱰᱮ ᱛᱤ ᱡᱚᱥ ᱮᱱᱟ ᱟᱨ ᱛᱷᱚᱲᱟ ᱜᱟᱱ ᱚᱲᱮᱡ ᱮᱱ ᱛᱟᱭᱟ ᱞᱚᱝ ᱯᱮᱱᱴ ᱠᱚ, ᱚᱱᱮ ᱚᱱᱠᱟᱛᱮ᱾ ᱟᱨ ᱵᱟᱹᱠᱤ ᱡᱚᱛᱚ ᱴᱷᱤᱠ ᱜᱮᱭᱟ᱾ ᱟᱨ ᱯᱷᱳᱱ ᱛᱮ ᱛᱷᱚᱲᱟ ᱫᱷᱮᱫᱨᱮ ᱧᱚᱜ ᱮᱱᱟ, ᱩᱰᱩᱠ ᱛᱤᱧᱟᱹ ᱯᱷᱳᱱ᱾ ᱛᱚ ᱯᱷᱳᱱ ᱨᱮᱭᱟᱜ ᱚᱵᱚᱥᱛᱟ ᱫᱚ ᱚᱱᱠᱟᱭᱮᱱᱟ, ᱚᱱ ᱦᱚᱸ ᱵᱟᱝ ᱚᱱᱚᱜ ᱠᱟᱱᱟ, ᱪᱮᱫ ᱦᱚᱸ ᱵᱟᱝ, ᱮᱠ ᱫᱷᱮᱫᱨᱮ ᱩᱛᱟᱹᱨ ᱮᱱᱟ᱾ ᱯᱚᱠᱮᱴ ᱨᱮ ᱛᱟᱦᱮᱸ ᱠᱟᱱᱟ ᱱᱚᱣᱟ ᱯᱷᱳᱱ ᱫᱚ᱾ ᱟᱨ ᱵᱟᱥ ᱴᱷᱤᱠ ᱜᱮᱭᱟ, ᱵᱟᱨ ᱯᱮ ᱫᱤᱱ ᱛᱟᱭᱚᱢ ᱜᱮ ᱨᱤᱯᱳᱨᱴᱤᱝ ᱞᱟᱹᱜᱤᱫ ᱩᱰᱩᱠ ᱫᱟᱲᱮᱭᱟᱜᱼᱟ, ᱡᱟᱦᱟᱱ ᱪᱤᱱᱛᱟᱹ ᱵᱟᱝ ᱠᱟᱱᱟ᱾ ᱟᱯᱮᱭᱟᱜ ᱫᱟᱭᱟ ᱫᱩᱞᱟᱹᱲ ᱢᱮᱱᱟᱜᱼᱟ ᱤᱧ ᱪᱮᱛᱟᱱ ᱨᱮ,